ᱱᱟᱣᱟ ᱵᱷᱤᱰᱤᱭᱳ ᱛᱤᱧ ᱦᱮᱡ ᱟᱠᱟᱱᱟ᱾ ᱟᱨ ᱟᱹᱰᱤ ᱤᱢᱯᱚᱨᱴᱮᱱᱴ ᱠᱟᱛᱷᱟ ᱠᱟᱱᱟ ᱛᱤᱦᱤᱧ, ᱢᱚᱡᱽ ᱛᱮ ᱟᱸᱡᱚᱢ ᱛᱟᱵᱚᱱ ᱯᱮ, ᱢᱚᱡᱽ ᱛᱮ ᱫᱷᱮᱭᱟᱱ ᱛᱮ᱾ ᱟᱨ ᱟᱹᱰᱤ ᱢᱤᱫᱴᱮᱡ ᱜᱷᱚᱴᱚᱱᱟ ᱦᱩᱭ ᱟᱠᱟᱱᱟ, ᱟᱨ ᱚᱱᱟ ᱡᱚᱛᱚ ᱟᱯᱮ ᱵᱟᱲᱟᱭ ᱡᱟᱹᱨᱩᱲ ᱯᱮᱭᱟ᱾ ᱟᱨ ᱱᱤᱛᱚᱜ ᱱᱚᱝᱠᱟᱱ ᱥᱚᱢᱚᱭ ᱦᱮᱡ ᱮᱱᱟ, ᱥᱟᱹᱨᱤᱜᱮ ᱟᱭᱢᱟ ᱱᱤᱭᱩᱡᱽ ᱟᱨ ᱡᱩᱫᱟᱹ ᱡᱩᱫᱟᱹ ᱟᱵᱚ ᱱᱤᱭᱩᱡᱽ ᱵᱚᱱ ᱟᱸᱡᱚᱢᱟ ᱟᱨ ᱜᱷᱚᱴᱚᱱᱟ ᱠᱚ ᱜᱷᱚᱴᱤᱜ ᱚᱱᱟ ᱫᱚ ᱠᱮᱱᱤᱭᱟ ᱨᱮᱭᱟᱜ ᱠᱟᱱᱟ᱾ ᱟᱨ ᱚᱸᱰᱮ ᱢᱤᱫᱴᱮᱡ ᱥᱚᱢᱚᱥᱥᱟ ᱦᱮᱡ ᱮᱱᱟ, ᱡᱮ ᱯᱨᱚᱵᱞᱮᱢ ᱦᱩᱭ ᱪᱟᱞᱟᱜ ᱠᱟᱱᱟ᱾ ᱠᱟᱨᱚᱱ ᱪᱮᱫᱟᱜ ᱚᱱᱟ ᱠᱮᱱᱤᱭᱟ ᱨᱮ, ᱥᱚ ᱵᱟᱲᱟᱭᱟᱯᱮ ᱡᱚᱛᱚ ᱦᱚᱲ, ᱟᱯᱮ ᱯᱟᱥᱮᱡ ᱯᱮ ᱧᱮᱞ ᱮᱫᱟ ᱪᱮᱱᱮᱞ ᱠᱚᱨᱮ ᱥᱮ ᱱᱤᱭᱩᱡᱽ ᱠᱚᱨᱮ ᱥᱮ ᱟᱭᱢᱟ ᱵᱷᱤᱰᱤᱭᱳ ᱠᱚᱨᱮ, ᱟᱹᱰᱤ ᱠᱟᱡᱟᱠ ᱤᱥᱥᱚᱨᱮ ᱠᱟᱹᱢᱤ ᱠᱟᱱᱟ, ᱦᱟᱦᱟᱲᱟ ᱦᱟᱦᱟᱲᱟ ᱠᱚ᱾ ᱟᱨ ᱟᱭᱢᱟ ᱦᱚᱲ ᱯᱨᱚᱵᱷᱩ ᱦᱟᱦᱟᱲᱟ ᱠᱟᱹᱢᱤ ᱚᱸᱰᱮ ᱪᱟᱞᱟᱜ ᱠᱟᱱᱟ, ᱥᱮ ᱟᱭᱢᱟ ᱦᱚᱲ ᱯᱨᱚᱵᱷᱩ ᱠᱚ ᱟᱛᱟᱝ ᱫᱮ ᱠᱟᱱᱟ᱾ ᱡᱤᱥᱩ ᱢᱟᱹᱥᱤᱭᱟᱜ ᱢᱚᱦᱤᱢᱟ ᱦᱩᱭᱩᱜ ᱠᱟᱱᱟ ᱜᱚᱴᱟ ᱴᱟᱺᱰᱤ᱾ ᱟᱨ ᱟᱭᱢᱟ ᱞᱤᱰᱟᱨ ᱠᱚ, ᱟᱭᱢᱟ ᱞᱤᱰᱟᱨ ᱦᱚᱸ ᱢᱮᱱᱟᱜ ᱠᱚᱣᱟ ᱚᱱᱟ ᱡᱟᱭᱜᱟ ᱠᱚ, ᱵᱷᱟᱵᱟᱫᱤ, ᱚᱱᱠᱟᱱ ᱠᱚᱦᱚᱸ ᱚᱱᱠᱟ ᱵᱷᱚᱨᱫᱟᱱ ᱤᱥᱥᱚᱨ ᱴᱷᱮᱱ ᱠᱷᱚᱱ ᱠᱚ ᱧᱟᱢ ᱟᱠᱟᱫᱼᱟ᱾ ᱠᱤᱱᱛᱩ ᱢᱤᱫᱴᱮᱡ ᱪᱟᱨᱪ ᱠᱟᱞᱤᱥᱤᱭᱟ ᱨᱮ, ᱤᱱᱴᱟᱨᱱᱮᱥᱱᱟᱞ ᱜᱚᱥᱯᱮᱞ ᱪᱟᱨᱪ ᱨᱮ ᱚᱱᱟ ᱜᱷᱚᱴᱚᱱᱟ ᱦᱩᱭ ᱠᱟᱱᱟ᱾ ᱟᱨ ᱱᱚᱜᱼᱚᱭ ᱵᱚᱱ ᱧᱮᱞᱮᱫ ᱠᱟᱱ, ᱟᱨ ᱱᱚᱣᱟ ᱫᱚ ᱠᱟᱱᱟ ᱡᱮ ᱱᱚᱜᱼᱚᱭ ᱱᱤᱭᱟᱹ ᱛᱷᱚᱲᱟ ᱵᱟᱨ ᱯᱮ ᱫᱤᱱ ᱞᱟᱦᱟᱨᱮ ᱠᱷᱚᱵᱚᱨ ᱠᱟᱱᱟ᱾ ᱟᱨ ᱩᱱ ᱥᱚᱢᱚᱭ ᱱᱚᱰᱮ ᱢᱤᱫᱴᱮᱡ ᱥᱚᱢᱚᱥᱥᱟ ᱦᱮᱡ ᱮᱱᱟ ᱡᱮ ᱚᱸᱰᱮᱱᱤᱡ ᱚᱠᱚᱭᱴᱟᱜ ᱯᱟᱥᱴᱚᱨ ᱚᱠᱚᱭ ᱪᱟᱞᱟᱣ ᱵᱮᱱᱟᱣᱤᱡ, ᱛᱚ ᱩᱱᱤ ᱫᱚ ᱪᱮᱫ ᱪᱤᱠᱟ ᱠᱮᱫᱟ ᱡᱮ ᱯᱨᱚᱵᱷᱩ ᱱᱚᱝᱠᱟᱭ ᱪᱟᱨᱪ ᱨᱮ ᱯᱨᱚᱪᱟᱨ ᱠᱮᱫᱟ ᱟᱨ ᱦᱚᱲᱮ ᱞᱟᱹᱭ ᱟᱠᱚ ᱠᱟᱱᱟ ᱡᱮ ᱤᱧ ᱤᱥᱥᱚᱨ ᱤᱧ ᱥᱚᱸᱜᱮ ᱜᱟᱞᱢᱟᱨᱟᱣ ᱠᱮᱫᱟ, ᱤᱥᱥᱚᱨ ᱤᱧ ᱥᱚᱸᱜᱮ ᱨᱚᱲ ᱠᱟᱜᱼᱟᱭ, ᱟᱨ ᱡᱮ ᱱᱤᱛᱚᱜ ᱢᱟᱹᱥᱤ ᱟᱯᱮ ᱥᱚᱸᱜᱮ ᱜᱟᱞᱢᱟᱨᱟᱣ ᱥᱟᱱᱟᱭᱮᱫᱮ ᱠᱟᱱᱟ, ᱟᱨ ᱟᱯᱮ ᱯᱮ ᱨᱮᱰᱤ ᱜᱮᱭᱟ ᱤᱥᱥᱚᱨ ᱧᱟᱯᱟᱢᱮ ᱞᱟᱹᱜᱤᱫ ᱛᱮ? ᱪᱮ ᱟᱯᱮ ᱯᱮ ᱨᱮᱰᱤ ᱜᱮᱭᱟ, ᱥᱟᱯᱲᱟᱣ ᱜᱮᱭᱟ ᱯᱮ ᱤᱥᱥᱚᱨ ᱥᱚᱸᱜᱮ ᱪᱟᱞᱟᱜ ᱞᱟᱹᱜᱤᱫ ᱛᱮ ᱟᱨ ᱩᱱᱤ ᱴᱷᱮᱡ ᱛᱟᱦᱮᱱ ᱞᱟᱹᱜᱤᱫ ᱛᱮ? ᱛᱚ ᱩᱱ ᱥᱚᱢᱚᱭ ᱟᱭᱢᱟ ᱦᱚᱲ ᱠᱚ ᱢᱮᱱ ᱠᱮᱫᱟ, ᱦᱮᱸ, ᱟᱞᱮ ᱪᱟᱞᱟᱜ ᱞᱟᱹᱜᱤᱫ ᱞᱮ ᱨᱮᱰᱤ ᱜᱮᱭᱟ ᱥᱮ ᱟᱞᱮ ᱥᱟᱯᱲᱟᱣ ᱜᱮᱭᱟᱞᱮ᱾ ᱥᱚ ᱩᱱᱤ ᱢᱮᱱ ᱠᱮᱫᱟ, ᱤᱧ ᱤᱥᱥᱚᱨᱮ ᱢᱮᱛᱟᱹᱧ ᱠᱟᱱᱟ, ᱤᱧ ᱥᱚᱸᱜᱮ ᱤᱥᱥᱚᱨᱮ ᱜᱟᱞᱢᱟᱨᱟᱣ ᱮᱫᱟ ᱡᱮ ᱟᱯᱮ ᱡᱤᱥᱩ ᱡᱩᱫᱤ ᱧᱟᱯᱟᱢ ᱥᱟᱱᱟ ᱯᱮ ᱠᱷᱟᱡ, ᱛᱚ ᱟᱯᱮ ᱜᱚᱡᱚᱜ ᱡᱟᱹᱨᱩᱲ ᱯᱮᱭᱟ᱾ ᱛᱚ ᱚᱱᱠᱟ ᱛᱤᱨᱮ ᱩᱱᱤ ᱯᱟᱥᱴᱚᱨ ᱱᱚᱝᱠᱟᱭ ᱢᱮᱱ ᱠᱮᱫᱟ, ᱛᱚ ᱜᱚᱡᱚᱜ ᱟᱠᱚ ᱪᱮᱫ ᱞᱮᱠᱟ? ᱵᱟᱠᱚ ᱥᱩᱭᱥᱟᱭᱤᱰ ᱫᱟᱲᱮᱭᱟᱜᱼᱟ, ᱥᱩᱭᱥᱟᱭᱤᱰ ᱞᱮᱠᱷᱟᱡ ᱢᱟᱠᱚ ᱠᱟᱹᱭ ᱦᱩᱭᱩᱜᱼᱟ ᱥᱮ ᱥᱮᱨᱢᱟ ᱵᱟᱠᱚ ᱪᱟᱞᱟᱜᱼᱟ᱾ ᱚᱱᱟ ᱠᱟᱨᱚᱱ ᱛᱮ ᱚᱱᱟ ᱦᱚᱸ ᱵᱟᱝ, ᱚᱱᱠᱟ ᱦᱚᱸ ᱵᱟᱠᱚ ᱫᱟᱲᱮᱭᱟᱜ ᱠᱟᱱᱟ᱾ ᱞᱟᱥᱴ ᱨᱮ ᱩᱱᱤ ᱯᱟᱥᱴᱚᱨ ᱫᱚᱭ ᱪᱮᱫ ᱪᱤᱠᱟᱹ ᱠᱮᱫᱟ ᱡᱮ ᱦᱚᱲᱮ ᱢᱮᱛᱟᱜ ᱠᱚᱣᱟ ᱡᱮ ᱟᱯᱮ ᱩᱯᱟᱹᱥ ᱫᱩᱲᱩᱵᱚᱜ ᱦᱩᱭᱩᱜ ᱛᱟᱯᱮᱭᱟ, ᱩᱯᱟᱹᱥ ᱫᱩᱲᱩᱵ ᱯᱮ ᱟᱨ ᱫᱟᱠᱟ ᱟᱞᱚᱯᱮ ᱡᱚᱢᱟ, ᱟᱨ ᱚᱲᱟᱜ ᱨᱮᱦᱚᱸ ᱫᱟᱠᱟ ᱟᱞᱚᱯᱮ ᱵᱮᱱᱟᱣᱟ, ᱟᱨ ᱨᱩᱣᱟᱹᱜ ᱠᱟᱱ ᱠᱷᱟᱡ ᱯᱮ ᱨᱟᱱ ᱟᱞᱚᱯᱮ ᱡᱚᱢᱟ, ᱦᱚᱥᱯᱤᱴᱟᱞ ᱟᱞᱚᱯᱮ ᱪᱟᱞᱟᱜᱼᱟ᱾ ᱟᱨ ᱱᱚᱝᱠᱟ ᱟᱭᱢᱟ ᱩᱱᱤ ᱯᱟᱥᱴᱚᱨ ᱫᱚᱭ ᱞᱟᱹᱭᱟᱫ ᱠᱚᱣᱟ᱾ ᱛᱚ ᱛᱚᱵᱮ ᱟᱯᱮ ᱡᱤᱥᱩ ᱯᱮ ᱧᱟᱯᱟᱢᱮᱭᱟ ᱟᱨ ᱩᱱᱤ ᱥᱚᱸᱜᱮ ᱯᱮ ᱛᱟᱦᱮᱱᱟ᱾ ᱛᱚ ᱩᱱ ᱥᱚᱢᱚᱭ ᱟᱭᱢᱟ ᱦᱚᱲ ᱥᱟᱹᱨᱤᱜᱮ ᱩᱱᱠᱩ ᱪᱮᱫ ᱠᱚ ᱪᱮᱫ ᱚᱱᱟ ᱠᱟᱛᱷᱟ ᱠᱚ ᱟᱸᱡᱚᱢ ᱠᱮᱫᱟ ᱟᱨ ᱥᱟᱹᱨᱤᱜᱮ ᱩᱯᱟᱹᱥ ᱠᱚ ᱫᱩᱲᱩᱵ ᱠᱚ ᱮᱦᱚᱵ ᱠᱮᱫᱟ᱾ ᱟᱨ ᱱᱚᱝᱠᱟ ᱩᱯᱟᱹᱥ ᱠᱚ ᱫᱩᱲᱩᱵ ᱮᱱᱟ ᱡᱮ ᱫᱟᱠᱟ ᱩᱛᱩ ᱡᱚᱛᱚ ᱵᱟᱹᱜᱤ ᱠᱟᱛᱮᱫ, ᱟᱨ ᱱᱚᱝᱠᱟ ᱦᱩᱭᱱᱟ, ᱜᱷᱚᱴᱚᱱᱟ ᱦᱩᱭᱱᱟ ᱡᱮ ᱩᱱᱠᱩ ᱢᱤᱫᱴᱮᱡ ᱵᱟᱨᱭᱟ ᱜᱚᱡᱚᱜ ᱠᱚ ᱮᱦᱚᱵ ᱮᱱᱟ᱾ ᱩᱱ ᱫᱚ ᱩᱱᱤ ᱯᱟᱥᱴᱚᱨ ᱵᱚᱱ ᱧᱮᱞᱮ ᱠᱟᱱ, ᱟᱨ ᱱᱩᱭ ᱯᱟᱥᱴᱚᱨ ᱫᱚ ᱚᱱᱟ ᱠᱟᱹᱞᱤᱥᱤᱭᱟ ᱨᱮᱱ ᱠᱟᱱᱟᱭ, ᱟᱨ ᱱᱩᱭ ᱠᱟᱱ ᱜᱮᱭᱟ ᱩᱱᱤ ᱪᱤᱪᱤᱫ ᱫᱚ, ᱟᱨ ᱱᱩᱭ ᱜᱮ ᱠᱚ ᱚᱱᱠᱟᱭ ᱞᱟᱹᱭ ᱟᱠᱚ ᱠᱟᱱ ᱛᱟᱦᱮᱸ, ᱛᱚᱠᱚ ᱮᱨᱮᱥᱴ ᱠᱟᱫᱮᱭᱟ, ᱟᱫᱚ ᱡᱮᱞ ᱠᱟᱫᱮᱭᱟᱠᱚ, ᱛᱚ ᱡᱮᱞ ᱨᱮ ᱢᱮᱱᱟᱭᱟ᱾ ᱛᱚ ᱱᱩᱠᱩ ᱠᱟᱱ ᱜᱮᱭᱟ ᱠᱚ ᱩᱱᱠᱩ ᱯᱨᱚᱪᱟᱨ ᱠᱚᱫᱚ᱾ ᱛᱚ ᱟᱨ ᱚᱱᱠᱟ ᱠᱚ ᱜᱷᱚᱴᱚᱱᱟ ᱦᱩᱭᱱᱟ ᱚᱱᱟ ᱡᱟᱭᱜᱟ ᱨᱮ᱾ ᱟᱨᱦᱚᱸ ᱢᱤᱫ ᱦᱚᱲ ᱯᱟᱥᱴᱚᱨ ᱪᱮᱫ ᱪᱤᱠᱟᱹ ᱠᱮᱫᱟ, ᱟᱭᱟᱜ ᱠᱟᱹᱞᱤᱥᱤᱭᱟ ᱨᱮᱱ ᱛᱤᱱᱟᱹᱜ ᱵᱤᱥᱣᱟᱹᱥᱤ ᱠᱚ ᱛᱟᱦᱮᱸ ᱠᱟᱱ ᱡᱚᱛᱚ ᱦᱚᱲ ᱚᱱᱟ ᱵᱷᱤᱛᱤᱨ ᱨᱮ ᱵᱷᱚᱨᱟᱣ ᱫᱚᱦᱚ ᱠᱮᱫ, ᱵᱷᱤᱛᱤᱨ ᱨᱮ ᱯᱨᱟᱨᱛᱷᱱᱟ ᱪᱟᱞᱟᱜ ᱠᱟᱱ ᱛᱟᱦᱮᱸᱜᱼᱟ, ᱟᱨ ᱵᱟᱦᱨᱮ ᱠᱷᱚᱡ ᱪᱮᱫ ᱪᱤᱠᱟᱹ ᱠᱮᱫᱟ, ᱩᱱᱤ ᱫᱚ ᱛᱟᱞᱟ ᱢᱟᱨᱟᱣ ᱠᱮᱫᱟᱭ ᱚᱱᱟ ᱚᱲᱟᱜ, ᱜᱤᱨᱡᱟᱹ ᱚᱲᱟᱜ ᱫᱚ, ᱟᱨ ᱥᱮᱸᱜᱮᱞᱮ ᱞᱟᱜᱟᱣ ᱠᱟᱫᱟ᱾ ᱥᱮ ᱩᱱ ᱥᱚᱢᱚᱭ ᱟᱭᱢᱟ ᱦᱚᱲ ᱠᱚ ᱜᱚᱡ ᱱᱟᱠᱚ᱾ ᱛᱚ ᱱᱚᱝᱠᱟᱱᱟᱜ ᱜᱷᱚᱴᱚᱱᱟ ᱦᱩᱭᱩᱜ ᱠᱟᱱᱟ᱾ ᱚᱱᱟᱛᱮ ᱟᱵᱚ ᱢᱟᱹᱥᱤ ᱨᱮᱱ ᱵᱚᱭᱦᱟ ᱢᱤᱥᱨᱟ ᱠᱚ, ᱟᱵᱚ ᱤᱥᱚᱨᱟᱜ ᱠᱟᱛᱷᱟ ᱵᱟᱲᱟᱭ ᱟᱹᱰᱤ ᱡᱟᱹᱨᱩᱲ ᱢᱮᱱᱟᱜ ᱛᱟᱵᱚᱱᱟ᱾ ᱟᱨ ᱱᱤᱛᱚᱜ ᱥᱚᱢᱚᱭ ᱡᱩᱫᱤ ᱤᱥᱚᱨ ᱠᱟᱛᱷᱟ ᱵᱟᱵᱚᱱ ᱟᱸᱡᱚᱢ ᱞᱮᱠᱷᱟᱡ, ᱵᱟᱵᱚᱱ ᱵᱩᱡᱷᱟᱹᱣ ᱞᱮᱠᱷᱟᱡ, ᱢᱩᱪᱟᱹᱫ ᱫᱤᱱ ᱨᱮ ᱚᱸᱰᱮ ᱵᱷᱩᱞ ᱥᱤᱠᱥᱚᱠ ᱥᱮ ᱵᱷᱩᱞ ᱴᱤᱪᱟᱨ ᱠᱚ ᱦᱤᱡᱩᱜᱼᱟ, ᱥᱮ ᱵᱷᱩᱞ ᱠᱚ ᱞᱟᱹᱭ ᱟᱵᱚᱱᱟ, ᱩᱱ ᱨᱮᱵᱚᱱ ᱯᱟᱹᱛᱭᱟᱹᱜᱼᱟ᱾ ᱚᱱᱟᱛᱮ ᱟᱵᱚ ᱵᱟᱭᱵᱮᱞ ᱡᱟᱹᱨᱩᱲ ᱵᱟᱲᱟᱭ ᱨᱮᱭᱟᱜ ᱡᱟᱹᱨᱩᱲ ᱢᱮᱱᱟᱜᱼᱟ᱾ ᱟᱨ ᱚᱠᱚᱭᱟᱜ ᱞᱤᱰᱟᱨ ᱠᱚᱦᱚᱸ ᱥᱮ ᱚᱠᱚᱭ ᱠᱚ ᱞᱟᱹᱭᱮᱫ ᱠᱟᱱ ᱠᱟᱛᱷᱟ, ᱚᱱᱟ ᱦᱚᱸ ᱟᱵᱚ ᱢᱚᱡᱽ ᱛᱮ ᱩᱱᱠᱩ ᱥᱟᱹᱨᱤᱱᱟᱜ ᱠᱚ ᱨᱚᱲ ᱮᱫᱟ ᱥᱮ ᱵᱟᱝ, ᱥᱮ ᱤᱥᱚᱨᱟᱜ ᱠᱟᱛᱷᱟ ᱠᱚ ᱞᱟᱹᱭ ᱮᱫᱟ, ᱥᱮ ᱵᱟᱦᱨᱮ ᱠᱟᱛᱷᱟ ᱠᱚ ᱞᱟᱹᱭ ᱮᱫᱟ, ᱥᱮ ᱤᱥᱚᱨᱟᱜ ᱠᱟᱛᱷᱟ, ᱥᱮ ᱚᱱᱟ ᱟᱵᱚ ᱧᱮᱞ ᱦᱩᱭᱩᱜ ᱛᱟᱵᱚᱱᱟ᱾ ᱡᱩᱫᱤ ᱮᱴᱟᱜ ᱠᱟᱛᱷᱟᱭ ᱞᱟᱹᱭᱮᱫ ᱠᱟᱱ ᱠᱷᱟᱱ, ᱵᱟᱦᱨᱮ ᱠᱷᱚᱱ, ᱵᱟᱭᱵᱮᱞ ᱠᱷᱚᱱ ᱵᱟᱦᱨᱮ, ᱛᱚ ᱟᱵᱚ ᱥᱟᱵᱚᱫᱷᱟᱱ ᱦᱩᱭᱩᱜ ᱡᱟᱹᱨᱩᱲ ᱵᱚᱱᱟ᱾ ᱠᱟᱨᱚᱱ ᱱᱚᱝᱠᱟᱱᱟᱜ ᱵᱷᱩᱞ ᱥᱤᱠᱥᱟ ᱮᱢᱚᱜ ᱦᱚᱲ, ᱯᱟᱥᱴᱚᱨ ᱠᱚ ᱟᱭᱢᱟ ᱠᱚ ᱛᱩᱫ ᱟᱠᱟᱱᱟ᱾ ᱚᱱᱟ ᱠᱟᱨᱚᱱ ᱛᱮ ᱟᱵᱚ ᱥᱟᱵᱚᱫᱷᱟᱱ ᱛᱟᱦᱮᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱠᱟᱨᱚᱱ ᱚᱠᱚᱭ ᱦᱚᱸ ᱱᱚᱣᱟ ᱤᱥᱚᱨᱟᱜ ᱥᱮᱫ ᱠᱷᱚᱱ ᱵᱟᱝ ᱦᱮᱡ ᱟᱠᱟᱱᱟ᱾ ᱤᱥᱚᱨ ᱛᱤᱥ ᱦᱚᱸ ᱚᱱᱠᱟ ᱵᱟᱭ ᱢᱮᱛᱟᱣ ᱠᱚᱣᱟ ᱚᱠᱚᱭ ᱦᱚᱸ᱾ ᱱᱟ ᱤᱥᱚᱨ ᱵᱟᱭ ᱢᱮᱱᱟ ᱚᱱᱠᱟ, ᱵᱟᱭᱵᱮᱞ ᱚᱱᱠᱟ ᱚᱞ ᱵᱟᱹᱱᱩᱜᱼᱟ᱾ ᱠᱤᱱᱛᱩ ᱱᱚᱣᱟ ᱫᱚ ᱡᱚᱛᱚ ᱥᱟᱭᱛᱟᱱᱤᱠ ᱠᱟᱱᱟ᱾ ᱟᱨ ᱥᱟᱭᱛᱟᱱ ᱩᱱᱠᱩᱭ ᱪᱟᱞᱟᱣᱮᱫ ᱠᱚᱣᱟ᱾ ᱟᱨ ᱥᱟᱭᱛᱟᱱ ᱩᱱᱠᱩ ᱟᱭᱢᱟ ᱦᱚᱲ ᱩᱱᱠᱩᱣᱟᱜ ᱞᱤᱰᱟᱨ ᱨᱮ ᱚᱱᱛᱚᱨ ᱨᱮ ᱥᱟᱭᱛᱟᱱᱮ ᱜᱟᱞᱢᱟᱨᱟᱣ ᱠᱟᱫᱟ᱾ ᱩᱱᱤ ᱥᱟᱭᱛᱟᱱ ᱫᱚ, ᱟᱨ ᱚᱱᱠᱟᱭ ᱩᱱᱠᱩ ᱦᱚᱛᱮ ᱛᱮ ᱠᱟᱹᱢᱤ ᱠᱮᱫᱟᱭ᱾ ᱟᱭᱢᱟ ᱦᱚᱲ ᱠᱚ ᱱᱚᱥᱴᱚᱭᱮᱱᱟᱠᱚ, ᱟᱭᱢᱟ ᱦᱚᱲ ᱠᱚ ᱜᱚᱡ ᱮᱱᱟᱠᱚ᱾ ᱟᱨ ᱯᱩᱞᱤᱥ ᱪᱟᱞᱟᱣ ᱠᱟᱛᱮ ᱩᱱᱠᱩ ᱰᱮᱰ ᱵᱚᱰᱤ ᱛᱮᱠᱚ ᱞᱟ ᱛᱩᱫ ᱫᱚᱠᱚ, ᱟᱭᱢᱟ ᱰᱮᱰ ᱵᱚᱰᱤ ᱠᱚ ᱞᱟ ᱛᱩᱫ ᱠᱮᱫᱟ ᱠᱚ᱾ ᱥᱳ ᱚᱱᱟ ᱠᱟᱛᱮ ᱟᱵᱚ ᱥᱟᱵᱚᱫᱷᱟᱱ, ᱱᱤᱭᱟᱹ ᱟᱹᱰᱤ ᱠᱟᱡᱟᱠ ᱥᱟᱵᱚᱫᱷᱟᱱ ᱛᱟᱦᱮᱱ ᱡᱟᱹᱨᱩᱲ ᱵᱚᱱᱟ᱾ ᱟᱵᱚ ᱡᱚᱛᱚ ᱦᱚᱲ ᱟᱵᱚ ᱵᱟᱭᱵᱮᱞ ᱵᱚᱱ ᱧᱮᱞᱟ, ᱵᱟᱭᱵᱮᱞ ᱵᱚᱱ ᱯᱟᱲᱦᱟᱣᱟ, ᱡᱮ ᱵᱟᱭᱵᱮᱞ ᱟᱵᱚ ᱪᱮᱫ ᱮ ᱪᱮᱫ ᱟᱵᱚᱱ ᱠᱟᱱᱟ᱾ ᱚᱱᱟᱛᱮ ᱟᱵᱚ ᱥᱟᱵᱚᱫᱷᱟᱱ ᱵᱚᱱ ᱛᱟᱦᱮᱱ, ᱦᱩᱸᱥᱤᱭᱟᱹᱨ ᱵᱚᱱ ᱛᱟᱦᱮᱱ ᱢᱟ ᱡᱚᱛᱚ ᱦᱚᱲ, ᱟᱨ ᱢᱟᱹᱥᱤ ᱨᱮ ᱵᱤᱥᱣᱟᱹᱥ ᱟᱠᱟᱫ ᱵᱚᱱ ᱛᱟᱦᱮᱱ, ᱡᱤᱥᱩ ᱥᱮᱫ ᱵᱚᱱ ᱠᱚᱭᱚᱜᱟ, ᱚᱠᱟ ᱢᱟᱱᱣᱟ ᱥᱮᱫ ᱫᱚ ᱵᱟᱝ᱾ ᱥᱳ ᱛᱮᱦᱮᱧ ᱱᱤᱭᱟᱹ ᱜᱮ ᱛᱷᱚᱲᱟ ᱱᱚᱰᱮ ᱵᱷᱤᱰᱤᱭᱳ ᱛᱤᱧ ᱦᱮᱡ ᱮᱱᱟ, ᱟᱨ ᱱᱤᱭᱟᱹ ᱞᱟᱹᱭ ᱠᱟᱛᱮ ᱜᱮ ᱤᱧ ᱫᱚᱧ ᱢᱩᱪᱟᱹᱫ ᱮᱫᱟ᱾ ᱯᱨᱚᱵᱷᱩ ᱟᱯᱮ ᱡᱚᱛᱚ ᱦᱚᱲᱮ ᱵᱷᱚᱨ ᱟᱯᱮ ᱢᱟ᱾